দিচ্ছে ঠিকই, কিন্তু আমরা আশ্বাস মানবো না। ᱢᱟᱨᱥᱟᱞ ᱛᱟᱨᱟᱥ ᱤᱭᱩᱴᱤᱭᱩᱵ ᱪᱮᱱᱮᱞ ᱯᱟᱦᱴᱟ ᱥᱮᱫ ᱠᱷᱚᱱ ᱟᱨ ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱟᱵᱚ ᱥᱟᱱᱟᱢ ᱠᱚᱜᱮ ᱵᱚᱱ ᱧᱮᱞ ᱯᱟᱨᱚᱢ ᱠᱮᱜᱼᱟ ᱡᱟᱦᱟᱸ 8 ᱛᱟᱹᱨᱤᱠᱷ, 8 ᱛᱟᱹᱨᱤᱠᱷ ᱳᱭᱮᱥᱴ ᱵᱮᱝᱜᱚᱞ ᱨᱮᱱᱟᱜ ᱛᱨᱤᱥᱛᱚᱨ ᱯᱚᱧᱪᱟᱭᱮᱛ ᱵᱮᱵᱚᱥᱛᱷᱟ ᱨᱮᱱᱟᱜ ᱡᱟᱦᱟᱸ ᱵᱷᱳᱴ, ᱱᱚᱣᱟ ᱦᱩᱭ ᱥᱟᱹᱛ ᱮᱱᱟ᱾ ᱟᱨ ᱱᱚᱣᱟ ᱵᱷᱳᱴ ᱚᱠᱟ ᱞᱮᱠᱟ ᱦᱩᱭᱱᱟ, ᱱᱚᱣᱟ ᱢᱟ ᱟᱵᱚ ᱥᱟᱱᱟᱢ ᱠᱚᱜᱮ ᱢᱮᱫ ᱯᱮᱨᱮᱡ ᱵᱚᱱ ᱧᱮᱞ ᱠᱟᱣᱱᱟ᱾ ᱠᱟᱨᱚᱱ ᱳᱭᱮᱥᱴ ᱵᱮᱝᱜᱚᱞ ᱨᱮᱱᱟᱜ ᱱᱚᱝᱠᱟᱱ ᱡᱟᱦᱟᱸ ᱨᱟᱡᱽᱱᱤᱛᱤ, ᱱᱚᱣᱟ ᱡᱮ ᱱᱚᱝᱠᱟᱱ ᱵᱟᱹᱲᱤᱡ ᱥᱮᱫ ᱪᱟᱞᱟᱜ ᱠᱟᱱᱟ, ᱱᱚᱣᱟ ᱟᱵᱚ ᱥᱟᱱᱟᱢ ᱠᱚᱜᱮ ᱵᱚᱱ ᱵᱩᱡᱷᱟᱹᱣ ᱫᱟᱲᱮᱭᱟᱜ ᱠᱟᱱᱟ᱾ ᱱᱚᱣᱟ ᱵᱷᱚᱵᱤᱥᱥᱚᱛ ᱨᱮ ᱟᱵᱚᱨᱮᱱ ᱯᱨᱚᱡᱚᱱᱢᱚ ᱴᱷᱮᱱ ᱚᱠᱟ ᱞᱮᱠᱟ ᱮᱯᱷᱮᱠᱴ ᱮ ᱜᱤᱰᱤᱭᱟ, ᱱᱚᱣᱟ ᱜᱮ ᱢᱤᱫᱴᱟᱝ ᱩᱭᱦᱟᱹᱨ ᱟᱱᱟᱜ ᱥᱮ ᱫᱤᱥᱟᱹ ᱟᱱᱟᱜ ᱥᱮ ᱦᱩᱫᱤᱥ ᱟᱱᱟᱜ ᱵᱤᱥᱚᱭ ᱠᱟᱱᱟ᱾ ᱠᱟᱨᱚᱱ ᱟᱵᱚ ᱵᱚᱱ ᱧᱮᱞ ᱠᱮᱭᱟ, ᱱᱚᱣᱟ ᱳᱭᱮᱥᱴ ᱵᱮᱝᱜᱚᱞ ᱨᱮ ᱮᱴᱟᱜ ᱨᱟᱡᱽᱡᱚ ᱨᱮ ᱚᱠᱟ ᱞᱮᱠᱟ ᱵᱷᱳᱴ ᱦᱩᱭᱩᱜᱼᱟ ᱟᱨ ᱳᱭᱮᱥᱴ ᱵᱮᱝᱜᱚᱞ ᱨᱮᱱᱟᱜ ᱚᱠᱟ ᱞᱮᱠᱟ ᱵᱷᱳᱴ ᱦᱩᱭᱩᱜᱼᱟ, ᱱᱚᱣᱟ ᱵᱚᱱ ᱡᱩᱫᱤ ᱠᱚᱢᱯᱮᱭᱟᱨᱟ, ᱱᱚᱣᱟ ᱴᱩᱠᱩᱱ ᱞᱟᱹᱭ ᱜᱟᱱᱚᱜᱼᱟ ᱡᱮ ᱳᱭᱮᱥᱴ ᱵᱮᱝᱜᱚᱞ ᱨᱮᱱᱟᱜ ᱵᱷᱳᱴ ᱫᱚ ᱟᱹᱰᱤ ᱵᱚᱛᱚᱨᱟᱱ ᱵᱷᱚᱭᱚᱝᱠᱚᱨ ᱢᱤᱫᱴᱟᱝ ᱵᱷᱳᱴ ᱠᱟᱱᱟ᱾ ᱱᱚᱰᱮ ᱵᱷᱳᱴ ᱢᱟᱱᱮ ᱜᱮ ᱠᱤᱪᱷᱩ ᱵᱟᱝ ᱠᱤᱪᱷᱩ ᱦᱚᱲ ᱠᱚ ᱜᱩᱡᱩᱜᱼᱟ ᱥᱮᱠᱚ ᱜᱚᱡ ᱠᱚᱣᱟ᱾ ᱱᱚᱣᱟ ᱢᱤᱫᱴᱟᱝ ᱢᱟᱱᱮ ᱨᱤᱛᱤ ᱨᱮᱣᱟᱡᱽ ᱞᱮᱠᱟ ᱦᱮᱡ ᱟᱹᱜᱩ ᱟᱠᱟᱱ ᱞᱮᱠᱟ ᱜᱷᱚᱴᱚᱱᱟ᱾ ᱠᱟᱨᱚᱱ ᱱᱚᱰᱮ ᱵᱟᱨ ᱵᱟᱨ ᱱᱚᱝᱠᱟᱱᱟᱜ ᱜᱷᱚᱴᱚᱱᱟ ᱠᱚ ᱜᱷᱚᱴᱟᱣ ᱠᱟᱱᱟ᱾ ᱟᱨ ᱱᱚᱣᱟ ᱟᱵᱚᱨᱮᱱ ᱥᱚᱨᱠᱟᱨ ᱪᱟᱦᱮ ᱠᱚᱢᱤᱥᱚᱱ ᱥᱟᱱᱟᱢ ᱠᱚᱜᱮ ᱱᱚᱣᱟ ᱥᱟᱯᱳᱨᱴ ᱨᱮᱜᱮ ᱢᱮᱱᱟᱜ ᱠᱚᱣᱟ, ᱡᱟᱦᱟᱸ ᱞᱮᱠᱟ ᱛᱮ ᱢᱟᱱᱮ ᱜᱩᱡᱩᱜ ᱟᱠᱚ᱾ ᱢᱮᱱᱠᱷᱟᱱ ᱱᱚᱰᱮ ᱚᱠᱚᱭ ᱦᱚᱸ ᱱᱮᱛᱟ ᱢᱚᱱᱛᱨᱤ ᱠᱚᱫᱚ ᱱᱚᱰᱮ ᱵᱟᱠᱚ ᱜᱩᱡᱩᱜᱼᱟ, ᱥᱩᱫᱷᱩ ᱡᱚᱱᱚᱜᱚᱱ ᱜᱮᱠᱚ ᱜᱩᱡᱩᱜᱼᱟ᱾ ᱚᱱᱠᱟ ᱞᱮᱠᱟᱛᱮ ᱟᱵᱚ ᱵᱚᱱ ᱧᱮᱞ ᱠᱮᱭᱟ, ᱱᱚᱣᱟ ᱳᱭᱮᱥᱴ ᱵᱮᱝᱜᱚᱞ ᱨᱮᱱᱟᱜ ᱡᱟᱦᱟᱸ ᱱᱚᱣᱟ ᱛᱨᱤᱥᱛᱚᱨ ᱯᱚᱧᱪᱟᱭᱮᱛ ᱵᱷᱳᱴ ᱦᱩᱭᱱᱟ, ᱱᱚᱣᱟ ᱨᱮ 40 ᱡᱚᱱ ᱠᱷᱚᱱ ᱦᱚᱸ ᱥᱟᱸᱜᱮ, 40 ᱡᱚᱱ ᱠᱷᱚᱱ ᱦᱚᱸ ᱥᱟᱸᱜᱮ ᱱᱚᱣᱟ ᱳᱭᱮᱥᱴ ᱵᱮᱝᱜᱚᱞ ᱵᱟᱥᱤ ᱵᱚᱱ ᱵᱚᱸᱜᱟ ᱛᱟᱞᱟᱭᱮᱱᱟ ᱥᱮ ᱵᱚᱱ ᱜᱚᱡ ᱮᱱᱟ ᱥᱮ ᱠᱚ ᱜᱚᱡ ᱠᱮᱫ ᱵᱚᱱᱟ, ᱱᱚᱣᱟ ᱟᱵᱚ ᱵᱚ ᱧᱮᱞᱟᱱᱟ᱾ ᱤᱱᱟᱹ ᱪᱷᱟᱰᱟ ᱦᱚᱸ ᱳᱭᱮᱥᱴ ᱵᱮᱝᱜᱚᱞ ᱨᱮ ᱟᱭᱢᱟ ᱡᱟᱭᱜᱟ ᱨᱮ ᱛᱟᱯᱟᱢ, ᱱᱮᱭᱟᱣ, ᱠᱷᱟᱹᱯᱟᱹᱨᱤ, ᱫᱟᱞ, ᱱᱚᱝᱠᱟᱱᱟᱜ ᱟᱭᱢᱟ ᱜᱷᱚᱴᱚᱱᱟ ᱜᱷᱚᱴᱟᱣ ᱠᱟᱱᱟ, ᱡᱟᱦᱟᱸ ᱠᱚᱫᱚ ᱦᱤᱥᱟᱹᱵ ᱵᱟᱭᱨᱮ᱾ ᱤᱱᱟᱹ ᱪᱷᱟᱰᱟ ᱦᱚᱸ ᱳᱭᱮᱥᱴ ᱵᱮᱝᱜᱚᱞ ᱨᱮᱜᱮ ᱱᱚᱝᱠᱟᱱᱟᱜ ᱜᱷᱚᱴᱚᱱᱟ ᱠᱚᱫᱚ ᱜᱷᱚᱴᱟᱜᱼᱟ, ᱡᱟᱦᱟᱸ ᱨᱮᱫᱚ ᱵᱮᱞᱚᱴ ᱵᱟᱠᱥ ᱟᱛᱟᱨ, ᱡᱟᱦᱟᱸᱭ ᱚᱸᱰᱮ ᱵᱷᱳᱴ ᱠᱚ ᱯᱚᱨᱤᱪᱟᱞᱚᱱᱟᱭᱮᱫᱼᱟ, ᱡᱟᱦᱟᱸᱭ ᱚᱯᱷᱤᱥᱟᱨ ᱠᱚ ᱢᱮᱱᱟᱜ ᱠᱚᱣᱟ, ᱩᱱᱠᱩ ᱫᱟᱞ, ᱩᱱᱠᱩ ᱯᱩᱞᱤᱥ ᱠᱚᱦᱚᱸ ᱩᱱᱠᱩ ᱵᱚᱛᱚᱨ ᱛᱮᱠᱚ ᱫᱟᱹᱲ, ᱱᱚᱝᱠᱟᱱᱟᱜ ᱟᱭᱢᱟ ᱜᱷᱚᱴᱚᱱᱟ ᱜᱮ ᱱᱚᱣᱟ ᱳᱭᱮᱥᱴ ᱵᱮᱝᱜᱚᱞ ᱨᱮ ᱧᱮᱞ ᱧᱟᱢᱚᱜᱼᱟ, ᱡᱟᱦᱟᱸ ᱫᱚ ᱟᱹᱰᱤ ᱦᱤᱝᱥᱟᱛᱢᱚᱠ ᱜᱷᱚᱴᱚᱱᱟ ᱠᱟᱱᱟ, ᱥᱮ ᱦᱤᱝᱥᱟᱛᱢᱚᱠ ᱜᱷᱚᱴᱚᱱᱟ ᱨᱮᱱᱟᱜ ᱡᱟᱦᱟᱸ ᱪᱤᱛᱟᱹᱨ, ᱚᱱᱟ ᱠᱤᱱᱛᱩ ᱱᱚᱣᱟ ᱳᱭᱮᱥᱴ ᱵᱮᱝᱜᱚᱞ ᱨᱮ ᱡᱷᱟᱞᱠᱟᱜᱼᱟ᱾ ᱚᱱᱠᱟ ᱞᱮᱠᱟᱛᱮ ᱳᱭᱮᱥᱴ ᱵᱮᱝᱜᱚᱞ ᱨᱮ ᱚᱠᱟ ᱴᱷᱮᱱ ᱫᱚ ᱵᱮᱞᱚᱴ ᱵᱚᱠᱥ ᱠᱚ ᱠᱩᱢᱵᱽᱲᱩ ᱟᱠᱟᱫᱼᱟ, ᱚᱠᱟ ᱴᱷᱮᱱ ᱫᱚ ᱫᱟᱜ ᱨᱮᱠᱚ ᱪᱟᱯᱟᱫ ᱜᱤᱰᱤ ᱠᱟᱣᱫᱟ, ᱚᱠᱟ ᱴᱷᱮᱱ ᱫᱚᱠᱚ ᱟᱛᱟᱨ ᱟᱠᱟᱫᱟ, ᱟᱛᱟᱨ ᱠᱟᱣᱫᱟ ᱠᱚ ᱵᱮᱞᱚᱴ ᱯᱮᱯᱟᱨ ᱠᱚ, ᱱᱚᱝᱠᱟᱱᱟᱜ ᱟᱭᱢᱟ ᱜᱷᱚᱴᱚᱱᱟ ᱠᱚ ᱜᱷᱚᱴᱟᱣ ᱠᱟᱱᱟ᱾ ᱟᱨ ᱱᱚᱣᱟ ᱜᱷᱚᱴᱚᱱᱟ ᱠᱚᱨᱮ ᱡᱟᱦᱟᱸ ᱠᱚᱨᱮ ᱫᱚ ᱢᱟᱱᱮ EVM ᱪᱮᱛᱟᱱ ᱨᱮ, ᱡᱟᱦᱟᱸ ᱨᱮᱫᱚ ᱵᱮᱞᱚᱴ ᱵᱟᱠᱥ ᱪᱮᱛᱟᱱ ᱨᱮ, ᱟᱨ ᱵᱟᱝ ᱡᱟᱦᱟᱸ ᱠᱚᱫᱚ ᱵᱩᱛᱷ ᱨᱮ ᱥᱚᱢᱚᱥᱥᱟ ᱠᱚ ᱦᱩᱭ ᱟᱠᱟᱱᱟ, ᱱᱚᱝᱠᱟᱱᱟᱜ 67, ᱯᱨᱟᱭ 67, ᱢᱟᱱᱮ 697ᱴᱤ ᱵᱩᱛᱷ ᱥᱚᱨᱠᱟᱨ ᱠᱚᱢᱤᱥᱚᱱ ᱱᱚᱡᱚᱨ ᱠᱟᱛᱮ ᱱᱚᱣᱟ ᱠᱚ ᱟᱨᱦᱚᱸ ᱫᱚᱦᱲᱟ ᱠᱟᱨᱛᱮ ᱵᱷᱳᱴ ᱦᱩᱭ ᱦᱩᱭᱩᱜ, ᱢᱟᱱᱮ ᱦᱩᱭ ᱦᱚᱪᱚᱭᱮᱫᱟᱭ ᱛᱮᱦᱮᱧ 10 ᱛᱟᱹᱨᱤᱠᱷ ᱦᱤᱞᱳᱜ᱾ ᱱᱚᱝᱠᱟᱱᱟᱜ ᱟᱭᱢᱟ ᱜᱷᱚᱴᱚᱱᱟ ᱵᱚᱱ ᱧᱮᱞ ᱠᱮᱜᱼᱟ, ᱡᱟᱦᱟᱸ ᱫᱚ ᱟᱹᱰᱤ ᱵᱟᱹᱲᱤᱡ ᱵᱩᱡᱷᱟᱹᱜᱼᱟ᱾ ᱠᱟᱨᱚᱱ ᱢᱟᱱᱮ ᱢᱤᱫᱴᱟᱝ ᱜᱚᱡ ᱦᱚᱸ ᱱᱟᱯᱟᱭ ᱠᱷᱚᱵᱚᱨ ᱫᱚ ᱵᱟᱝ ᱠᱟᱱᱟ, ᱚᱱᱟ ᱫᱚ ᱟᱹᱰᱤ ᱵᱟᱹᱲᱤᱡ ᱠᱟᱱ ᱜᱮᱭᱟ᱾ ᱡᱟᱦᱟᱸ ᱯᱟᱨᱴᱤ ᱨᱮᱱ ᱜᱮ ᱜᱚᱡ ᱦᱚᱪᱚᱣᱟᱱ, ᱡᱟᱦᱟᱸᱭ ᱜᱮ ᱜᱚᱡ ᱦᱚᱪᱚᱣᱟᱱ, ᱢᱮᱱᱠᱷᱟᱱ ᱟᱵᱚᱨᱮᱱ ᱡᱚᱱᱚᱜᱚᱱ, ᱟᱵᱚ ᱳᱭᱮᱥᱴ ᱵᱮᱝᱜᱚᱞ ᱵᱟᱥᱤ ᱛᱤᱥ ᱵᱚᱱ ᱥᱚᱪᱮᱛᱚᱱᱚᱜᱼᱟ? ᱱᱚᱣᱟ ᱜᱮ ᱢᱤᱫᱴᱟᱝ ᱵᱟᱲᱟᱭ ᱨᱮᱱᱟᱜ ᱵᱤᱥᱚᱭ ᱠᱟᱱᱟ, ᱵᱩᱡᱷᱟᱹᱣ ᱨᱮᱱᱟᱜ ᱵᱤᱥᱚᱭ ᱠᱟᱱᱟ᱾ ᱛᱤᱥ ᱟᱵᱚ ᱵᱚᱱ ᱮᱵᱷᱮᱱᱚᱜᱼᱟ? ᱱᱚᱣᱟ ᱜᱮ ᱟᱵᱚ ᱵᱟᱲᱟᱭ ᱨᱮᱱᱟᱜ, ᱵᱩᱡᱷᱟᱹᱣ ᱨᱮᱱᱟᱜ ᱵᱤᱥᱚᱭ ᱠᱟᱱᱟ᱾ ᱪᱮᱫᱟᱜ ᱥᱮ ᱱᱚᱝᱠᱟ ᱦᱟᱨᱛᱮ ᱪᱟᱞᱟᱣ ᱞᱮᱱᱠᱷᱟᱱ ᱟᱵᱚ ᱥᱟᱱᱟᱢ ᱠᱚᱣᱟᱜ ᱜᱮ ᱠᱷᱚᱛᱤ ᱦᱩᱭᱩᱜᱼᱟ, ᱡᱷᱚᱛᱚ ᱨᱮᱱ ᱜᱮ᱾ ᱛᱮᱦᱮᱧ ᱡᱟᱦᱟᱸᱭ ᱚᱯᱷᱤᱥᱟᱨ ᱠᱚ ᱛᱮᱦᱮᱧ ᱰᱤᱭᱩᱴᱤ ᱨᱮᱠᱚ ᱦᱮᱡ ᱟᱠᱟᱱᱟ, ᱱᱩᱠᱩ ᱦᱚᱸ ᱡᱤᱣᱤ, ᱢᱟᱱᱮ ᱥᱩᱛᱩᱜ ᱥᱩᱢᱩᱝ ᱡᱤᱣᱤ ᱟᱛᱮᱫ ᱠᱚ ᱦᱮᱡ ᱟᱠᱟᱱᱟ᱾ ᱚᱯᱷᱤᱥᱟᱨ ᱠᱚ ᱡᱟᱦᱟᱸᱭ ᱠᱚ ᱰᱤᱭᱩᱴᱤᱭᱮᱫᱼᱟ ᱵᱷᱳᱴ ᱰᱤᱭᱩᱴᱤ ᱨᱮ, ᱡᱟᱦᱟᱸᱭ ᱠᱚ ᱪᱟᱹᱠᱨᱤ ᱠᱟᱱᱟ, ᱡᱟᱦᱟᱸᱭ ᱯᱩᱞᱤᱥ ᱠᱚ, ᱱᱩᱠᱩ ᱦᱚᱸ ᱥᱩᱛᱩᱜ ᱥᱩᱢᱩᱝ ᱡᱤᱣᱤ ᱟᱛᱮᱫ ᱚᱸᱰᱮ ᱠᱚ ᱪᱟᱹᱠᱨᱤ ᱠᱟᱱᱟ, ᱚᱸᱰᱮ ᱡᱟᱦᱟᱸ ᱨᱮ ᱵᱷᱳᱴ ᱦᱩᱭᱩᱜ ᱠᱟᱱ ᱵᱷᱳᱴ ᱵᱩᱛᱷ ᱠᱮᱱᱫᱨᱚ ᱨᱮ᱾ ᱱᱚᱝᱠᱟᱱᱟᱜ, ᱚᱱᱠᱟᱛᱮ ᱞᱟᱹᱭ ᱜᱟᱱᱚᱜᱼᱟ ᱡᱮ ᱱᱚᱣᱟ ᱫᱚ ᱳᱭᱮᱥᱴ ᱵᱮᱝᱜᱚᱞ ᱨᱮᱱᱟᱜ ᱱᱟᱯᱟᱭ ᱫᱚ ᱵᱟᱝ, ᱟᱹᱰᱤ ᱵᱟᱹᱲᱤᱡ ᱥᱮ ᱵᱟᱹᱲᱤᱡ, ᱟᱹᱰᱤ ᱠᱷᱚᱛᱚᱨᱱᱟᱠ, ᱟᱹᱰᱤ ᱵᱟᱹᱲᱤᱡ ᱡᱟᱭᱜᱟ ᱥᱮᱫ ᱪᱟᱞᱟᱜ ᱠᱟᱱᱟ᱾ ᱱᱚᱣᱟ ᱠᱤᱱᱛᱩ ᱥᱟᱱᱟᱢ ᱠᱚ ᱠᱷᱤᱭᱟᱹᱞ ᱦᱩᱭᱩᱜ ᱛᱟᱵᱚᱱᱟ᱾ ᱱᱚᱣᱟ ᱟᱵᱚ ᱵᱟᱨ ᱵᱟᱨ ᱞᱚᱠᱠᱷᱚᱱᱤᱭᱚ ᱵᱤᱥᱚᱭ ᱠᱟᱱᱟ᱾ ᱱᱚᱣᱟ ᱡᱩᱫᱤ ᱵᱟᱵᱚ ᱜᱩᱨᱩᱛᱛᱚᱣᱟ, ᱠᱤᱱᱛᱩ ᱛᱟᱭᱚᱢ ᱫᱟᱨᱟᱢ ᱟᱨᱦᱚᱸ ᱵᱟᱹᱲᱤᱡ ᱠᱷᱚᱱ ᱵᱟᱹᱲᱤᱡ ᱥᱮᱫ ᱪᱟᱞᱟᱜᱼᱟ᱾ ᱱᱚᱣᱟ ᱡᱩᱫᱤ ᱵᱟᱵᱚ ᱨᱩᱠᱷᱤᱭᱟᱹᱭᱟ, ᱱᱚᱣᱟ ᱨᱟᱡᱽᱱᱳᱭᱛᱤᱠ ᱠᱷᱚᱱ ᱡᱩᱫᱤ ᱵᱟᱵᱚ ᱩᱰᱩᱠ ᱦᱤᱡᱩᱜᱼᱟ, ᱱᱚᱣᱟ ᱠᱷᱚᱱ ᱠᱤᱱᱛᱩ ᱟᱨᱦᱚᱸ ᱵᱟᱹᱲᱤᱡ ᱥᱮᱫ ᱦᱩᱭᱩᱜᱼᱟ᱾ ᱟᱵᱚ ᱨᱟᱡᱽᱱᱤᱛᱤ ᱢᱟᱱᱮ ᱱᱚᱣᱟ ᱳᱭᱮᱥᱴ ᱵᱮᱝᱜᱚᱞ ᱨᱮ ᱱᱚᱣᱟ ᱟᱵᱚ ᱠᱚᱱᱥᱮᱯᱴ ᱵᱚᱱ ᱥᱟᱢᱵᱟᱣ ᱠᱟᱣᱱᱟ, ᱫᱟᱞ ᱛᱟᱯᱟᱢ ᱦᱩᱭᱩᱜᱼᱟ, ᱜᱚᱡ ᱜᱚᱯᱚᱡ ᱦᱩᱭᱩᱜᱼᱟ, ᱵᱮᱞᱚᱴ ᱠᱩᱢᱵᱽᱲᱩ ᱦᱩᱭᱩᱜᱼᱟ, ᱪᱷᱟᱯᱯᱟ ᱦᱩᱭᱩᱜᱼᱟ, ᱱᱚᱝᱠᱟᱱᱟᱜ ᱟᱵᱚ ᱠᱚᱱᱥᱮᱯᱴ ᱵᱚᱱ ᱥᱟᱢᱵᱟᱣ ᱠᱟᱣᱱᱟ᱾ ᱢᱮᱱᱠᱷᱟᱱ ᱱᱚᱣᱟ ᱫᱚ ᱢᱟᱱᱮ ᱵᱷᱳᱴ, ᱡᱟᱦᱟᱸ ᱵᱷᱳᱴ ᱯᱨᱚᱥᱮᱥ ᱥᱚᱴᱷᱤᱠ, ᱢᱟᱱᱮ ᱥᱩᱥᱛᱷᱚ ᱡᱟᱦᱟᱸ ᱵᱷᱳᱴ, ᱱᱚᱣᱟ ᱨᱮᱱᱟᱜ ᱠᱤᱱᱛᱩ ᱠᱚᱱᱥᱮᱯᱴ ᱫᱚ ᱵᱟᱝ ᱠᱟᱱᱟ ᱫᱟᱞ ᱛᱟᱯᱟᱢ ᱜᱚᱯᱚᱡ, ᱵᱮᱞᱚᱴ ᱵᱟᱠᱥ ᱠᱩᱢᱵᱽᱲᱩ, ᱫᱟᱞ ᱨᱮ ᱟᱛᱟᱨ ᱜᱤᱰᱤ ᱠᱟᱜ, ᱪᱷᱟᱯᱯᱟ, ᱱᱚᱝᱠᱟᱱᱟᱜ ᱠᱚᱫᱚ ᱵᱟᱝ ᱠᱟᱱᱟ᱾ ᱱᱚᱝᱠᱟᱱᱟᱜ ᱟᱭᱢᱟ ᱜᱷᱚᱴᱚᱱ ᱛᱟᱞᱟ ᱨᱮᱦᱚᱸ ᱛᱮᱦᱮᱧ ᱢᱤᱫᱴᱟᱝ ᱜᱚᱨᱚᱵᱽ ᱵᱩᱡᱷᱟᱹᱜᱼᱟ᱾ ᱛᱮᱦᱮᱧ ᱢᱤᱫᱴᱟᱝ ᱜᱷᱚᱴᱚᱱᱟ ᱵᱚᱱ ᱧᱮᱞ দিচ্ছে ঠিকই, কিন্তু আমরা আশ্বাস মানবো না। তার কারণ এর তো অনেক দিন ধরে আমরা দেখে আসছি যে আমাদের রাস্তা হচ্ছে না। নেতারা, বিডিওরা, এমএলএরা আসছে, দেখে যাচ্ছে, বলছে রাস্তা হবে, রাস্তা হবে। কবে হবে আমাদের রাস্তা? রাস্তা এই দুরবস্থার জন্য কতজন বাড়িতে মারা যাচ্ছে, কতজন হসপিটালে যেতে পারছে না। হসপিটালে গেলে রাগারাগি করে যে তোমরা বাচ্চা বাড়িতে কেন হচ্ছে, নিয়ে আসছো না কেন, আমরা কিভাবে নিয়ে যাব দেখেন তো স্যার। বলেন তো, আপনারা তো দেখছেন, আপনারা আসছেন, দেখছেন রাস্তার অবস্থাটা। আজকে কি ভোট কর্মীরা এসেছে? আজকেও ভোট কর্মীরা এসছে, আমরা দিতে দিব না। আমাদের রাস্তা যতদিন না হবে ততদিন আমরা ভোট দেব না। যদি আমরা বিনা নেতাতে থেকে যাই, বিনা পার্টিতে, তবু ওইভাবেই থাকবো, তবু ভালো, তবু আমরা আজকে ভোট দেব না। আপনার নাম? কাজলি সরেন। এই রাস্তাটা কোথা থেকে কতদূর খারাপ? কৃষ্ণপুর থেকে দোগাছি। কত কিলোমিটার? হবে 5 কিলোমিটার। ᱡᱟᱦᱟᱸ ᱫᱚ ᱢᱟᱞᱫᱟ ᱨᱮᱱᱟᱜ ᱜᱷᱚᱴᱚᱱᱟ ᱠᱟᱱᱟ᱾ ᱱᱚᱣᱟ ᱢᱟᱞᱫᱟ ᱨᱮᱱᱟᱜ ᱜᱷᱚᱴᱚᱱᱟ ᱨᱮ ᱟᱵᱚᱨᱮᱱ ᱚᱸᱰᱮᱱ ᱠᱚ ᱟᱹᱫᱤᱵᱟᱹᱥᱤ ᱥᱟᱱᱛᱟᱲ ᱱᱤᱛ ᱦᱚᱸ ᱩᱱᱠᱩ ᱫᱚ ᱛᱟᱯᱟᱢ ᱜᱚᱯᱚᱡ ᱱᱚᱝᱠᱟᱱᱟᱜ ᱚᱠᱟ ᱨᱮᱦᱚᱸ ᱵᱟᱠᱚ ᱡᱚᱲᱟᱣ ᱠᱟᱱᱟ, ᱢᱮᱱᱠᱷᱟᱱ ᱱᱤᱛ ᱦᱚᱸ ᱟᱠᱚᱣᱟᱜ ᱰᱤᱢᱟᱱᱰ ᱨᱮ ᱨᱤᱠᱤᱲ ᱢᱮᱱᱟᱜ ᱠᱚᱣᱟ ᱥᱮ ᱰᱤᱢᱟᱱᱰ ᱮᱫᱼᱟ ᱠᱚ, ᱨᱟᱥᱛᱟ ᱵᱟᱝ ᱦᱩᱭ ᱞᱮᱱᱠᱷᱟᱱ ᱵᱷᱳᱴ ᱞᱮ ᱵᱚᱭᱠᱚᱴᱟ, ᱵᱷᱳᱴ ᱵᱟᱞᱮ ᱮᱢ ᱦᱚᱪᱚᱣᱟᱜᱼᱟ᱾ ᱟᱨ ᱚᱱᱟ ᱫᱚ ᱦᱩᱭᱩᱜ ᱠᱟᱱᱟ ᱢᱟᱞᱫᱟ ᱨᱮᱱᱟᱜ ᱫᱚᱜᱟᱹᱪᱷᱤ ᱨᱮ ᱱᱚᱣᱟ ᱜᱷᱚᱴᱚᱱᱟ ᱵᱚᱱ ᱧᱮᱞ ᱫᱟᱲᱮᱭᱟᱜ ᱠᱟᱱᱟ᱾ ᱱᱚᱣᱟ ᱨᱮ ᱧᱮᱞ ᱮᱱᱟ ᱡᱮ ᱟᱵᱚᱨᱮᱱ ᱟᱹᱫᱤᱵᱟᱹᱥᱤ ᱠᱟᱱᱟ ᱠᱚ, ᱱᱩᱠᱩ ᱴᱷᱮᱱ ᱜᱮ ᱟᱵᱚ ᱟᱹᱰᱤ ᱢᱟᱱᱮ ᱥᱤᱠᱷᱱᱟᱹᱛ ᱨᱮᱱᱟᱜ ᱵᱤᱥᱚᱭ ᱠᱟᱱᱟ᱾ ᱟᱭᱢᱟ ᱜᱷᱚᱴᱚᱱᱟ ᱠᱚ ᱜᱷᱚᱴᱟᱣ ᱠᱟᱱᱟ, ᱡᱟᱦᱟᱸ ᱨᱮᱫᱚ ᱟᱵᱮᱜᱽ ᱛᱮ ᱦᱟᱹᱱᱤ ᱦᱟᱹᱱᱠᱩ ᱠᱚ ᱫᱟᱞ ᱟᱠᱟᱫᱮᱭᱟ, ᱱᱩᱠᱩ ᱱᱩᱠᱩ ᱠᱚ ᱫᱟᱞ ᱟᱠᱟᱫ ᱠᱚᱣᱟ, ᱱᱩᱭ ᱯᱟᱹᱴᱤ ᱦᱟᱹᱱᱤ ᱯᱟᱹᱴᱤ ᱫᱟᱞ ᱟᱠᱟᱫᱮᱭᱟ, ᱱᱩᱭ ᱯᱟᱹᱴᱤ ᱱᱩᱭ ᱫᱟᱞ ᱟᱠᱟᱫᱮᱭᱟ, ᱦᱟᱹᱱᱤ ᱯᱟᱹᱴᱤ ᱦᱟᱸᱰᱮ ᱠᱩᱢᱵᱽᱲᱩ ᱟᱠᱟᱫᱼᱟ ᱵᱮᱞᱚᱴ ᱵᱟᱠᱥ, ᱦᱟᱹᱱᱤ ᱯᱟᱹᱴᱤ ᱟᱛᱟᱲ ᱠᱟᱣᱫᱟᱭ᱾ ᱱᱚᱝᱠᱟᱱᱟᱜ ᱟᱭᱢᱟ ᱜᱷᱚᱴᱚᱱᱟ ᱵᱚᱱ ᱧᱮᱞ ᱟᱠᱟᱫᱼᱟ᱾ ᱢᱮᱱᱠᱷᱟᱱ ᱟᱵᱚ ᱱᱚᱝᱠᱟᱱᱟᱜ ᱢᱤᱫᱴᱟᱝ ᱱᱟᱯᱟᱭ ᱪᱤᱛᱟᱹᱨ ᱫᱚ, ᱡᱟᱦᱟᱸ ᱨᱟᱡᱽᱡᱚ ᱨᱟᱡᱽᱱᱤᱛᱤ ᱨᱮᱱᱟᱜ ᱟᱨ ᱱᱚᱣᱟ ᱵᱷᱳᱴ ᱥᱚᱢᱵᱚᱱᱫᱷᱤᱭᱚ ᱢᱤᱫᱴᱟᱝ ᱱᱟᱯᱟᱭ ᱪᱤᱛᱟᱹᱨ ᱫᱚ ᱠᱤᱱᱛᱩ ᱱᱚᱣᱟ ᱪᱤᱛᱟᱹᱨ ᱠᱟᱱᱟ, ᱡᱟᱦᱟᱸ ᱨᱮᱫᱚ ᱟᱵᱚ ᱵᱚᱱ ᱧᱮᱞ ᱫᱟᱲᱮᱭᱟᱜ ᱠᱟᱱᱟ ᱟᱵᱚᱨᱮᱱ ᱟᱹᱫᱤᱵᱟᱹᱥᱤ ᱠᱟᱱᱟ ᱠᱚ, ᱱᱩᱠᱩ ᱠᱚ ᱰᱤᱢᱟᱱᱰ ᱮᱜᱼᱟ ᱡᱮ ᱵᱷᱳᱴ ᱟᱞᱮ ᱨᱟᱥᱛᱟ ᱵᱟᱝ ᱦᱩᱭ ᱞᱮᱱᱠᱷᱟᱱ ᱟᱞᱮ ᱵᱷᱳᱴ ᱵᱟᱝᱞᱮ ᱮᱢᱚᱜᱼᱟ, ᱵᱷᱳᱴ ᱞᱮ ᱵᱚᱭᱠᱚᱴᱟ᱾ ᱡᱮᱛᱚ ᱫᱤᱱ ᱨᱟᱥᱛᱟ ᱵᱟᱝ ᱦᱩᱭᱩᱜᱼᱟ, ᱛᱮᱛᱚ ᱫᱤᱱ ᱟᱞᱮ ᱵᱷᱳᱴ ᱞᱮ ᱵᱚᱭᱠᱚᱴᱟ᱾ ᱱᱚᱣᱟ ᱠᱟᱛᱷᱟ ᱩᱱᱠᱩ ᱠᱚ ᱞᱟᱹᱭᱮᱜᱼᱟ᱾ ᱠᱟᱨᱚᱱ ᱩᱱᱠᱩ ᱠᱚ ᱱᱚᱣᱟ ᱦᱚᱸᱠᱚ ᱫᱟᱹᱵᱤᱭᱮᱜᱼᱟ, ᱵᱟᱨ ᱵᱟᱨ ᱡᱚᱠᱷᱚᱱ ᱜᱮ ᱵᱷᱳᱴ ᱦᱤᱡᱩᱜᱼᱟ, ᱛᱚᱠᱷᱚᱱ ᱜᱮᱠᱚ ᱢᱮᱛᱟ ᱞᱮᱭᱟ, ᱱᱮᱛᱟ ᱠᱚ, ᱢᱚᱱᱛᱨᱤ ᱠᱚᱠᱚ ᱦᱤᱡᱩᱜᱼᱟ, ᱵᱤᱫᱷᱟᱭᱚᱠ ᱠᱚᱠᱚ ᱦᱤᱡᱩᱜᱼᱟ, ᱢᱮᱛᱟ ᱞᱮᱭᱟ ᱠᱚ ᱡᱮ ᱵᱟᱝᱟ, ᱟᱯᱮᱭᱟᱜ ᱦᱚᱨ ᱦᱩᱭᱩᱜᱼᱟ, ᱟᱯᱮᱭᱟᱜ ᱨᱟᱥᱛᱟ ᱦᱩᱭᱩᱜᱼᱟ᱾ ᱢᱮᱱᱠᱷᱟᱱ ᱟᱠᱚᱣᱟᱜ ᱦᱚᱨ ᱨᱮᱱᱟᱜ ᱥᱩᱵᱮᱵᱚᱥᱛᱟ ᱵᱟᱹᱱᱩᱜ ᱟᱱᱟ ᱟᱨ ᱵᱟᱝ ᱦᱩᱭᱩᱜ ᱠᱟᱱᱟ᱾ ᱵᱷᱳᱴ ᱦᱤᱡᱩᱜᱼᱟ, ᱵᱷᱳᱴ ᱪᱟᱞᱟᱜᱼᱟ, ᱢᱮᱱᱠᱷᱟᱱ ᱨᱟᱥᱛᱟ ᱫᱚ ᱛᱤᱥ ᱦᱚᱸ ᱵᱟᱝ ᱦᱩᱭ ᱟᱠᱟᱱᱟ ᱥᱮ ᱵᱟᱝ ᱦᱩᱭᱩᱜ ᱠᱟᱱᱟ ᱱᱩᱱ ᱫᱤᱱ᱾ ᱱᱚᱣᱟ ᱠᱟᱨᱚᱱ ᱜᱮ ᱟᱠᱚᱣᱟᱜ, ᱱᱚᱣᱟ ᱜᱮ ᱟᱠᱚᱣᱟᱜ ᱯᱨᱚᱫᱷᱟᱱ ᱫᱟᱹᱵᱤ ᱠᱟᱱᱟ ᱡᱮ ᱱᱚᱝᱠᱟ ᱜᱮ ᱵᱟᱨ ᱵᱟᱨ ᱠᱚ ᱮᱲᱮ ᱟᱹᱜᱩᱭᱮᱫ ᱠᱚᱣᱟ᱾ ᱱᱚᱣᱟ ᱵᱤᱨᱩᱫᱽ ᱨᱮ ᱥᱟᱱᱟᱢ ᱠᱚ ᱟᱹᱫᱤᱵᱟᱹᱥᱤ ᱥᱟᱱᱛᱟᱲ ᱠᱚ ᱠᱚ ᱞᱟᱦᱟ ᱟᱠᱟᱱᱟ ᱟᱠᱚᱣᱟᱜ ᱦᱚᱠ ᱦᱤᱛ ᱤᱫᱤ ᱞᱟᱹᱜᱤᱫ᱾ ᱱᱩᱠᱩ ᱜᱮ ᱮᱠᱢᱟᱛᱨᱚ ᱠᱚ ᱧᱮᱞ ᱮᱱᱟ ᱡᱟᱦᱟᱸᱭ ᱠᱚᱫᱚ ᱟᱠᱚᱣᱟᱜ ᱡᱟᱦᱟᱸ ᱦᱚᱠ ᱦᱤᱛ, ᱱᱚᱣᱟ ᱟᱠᱚᱣᱟᱜ ᱧᱟᱢ ᱞᱟᱹᱜᱤᱫ ᱠᱚ ᱟᱱᱫᱳᱞᱚᱱᱮᱜᱼᱟ᱾ ᱢᱮᱱᱠᱷᱟᱱ ᱮᱴᱟᱜ ᱠᱚᱫᱚ ᱟᱹᱰᱤ ᱜᱚᱴᱟᱝ ᱜᱮ ᱢᱮᱱᱟᱜ ᱠᱚᱣᱟ᱾ ᱞᱟᱹᱭᱛᱮ ᱟᱹᱰᱤ ᱫᱩᱠ ᱵᱩᱡᱷᱟᱹᱜᱼᱟ ᱡᱮ ᱠᱤᱪᱷᱩ ᱫᱚ ᱟᱵᱚ ᱵᱩᱞ ᱨᱮᱜᱮ, ᱵᱷᱳᱴ ᱢᱟᱱᱮ ᱦᱟᱺᱰᱤ ᱧᱩ, ᱯᱟᱹᱣᱨᱟᱹ ᱧᱩ, ᱟᱨ ᱟᱵᱚᱣᱟᱜ ᱰᱤᱢᱟᱱᱰ ᱤᱫᱤ ᱠᱟᱛᱮ ᱟᱵᱚ ᱵᱟᱵᱚ ᱨᱚᱲᱟ, ᱥᱮ ᱟᱵᱚᱣᱟᱜ ᱡᱟᱦᱟᱸ ᱥᱩᱡᱳᱜᱽ ᱥᱩᱵᱤᱫᱷᱟ ᱟᱛᱳ ᱚᱲᱟᱜ ᱨᱮᱱᱟᱜ, ᱱᱚᱣᱟ ᱤᱫᱤ ᱠᱟᱛᱮ ᱵᱟᱵᱚ ᱨᱚᱲᱟ᱾ ᱟᱵᱚ ᱫᱚ ᱦᱟᱹᱱᱤ ᱯᱟᱨᱴᱤ ᱪᱮᱫ ᱮ ᱞᱟᱹᱭ ᱠᱮᱜᱼᱟ, ᱱᱩᱭ ᱯᱟᱨᱴᱤ ᱪᱮᱫ ᱮ ᱞᱟᱹᱭ ᱠᱮᱜᱼᱟ, ᱦᱟᱹᱱᱤ ᱫᱚ ᱮᱜᱮᱱᱥᱴ ᱠᱟᱱᱟᱭ, ᱦᱟᱹᱱᱤ ᱫᱟᱞᱮ ᱢᱮ, ᱱᱩᱭ ᱛᱚᱞᱮ ᱢᱮ, ᱱᱩᱭ ᱨᱳᱦᱮᱫᱮᱢ, ᱦᱟᱹᱱᱤ ᱨᱳᱦᱮᱫᱮᱢ, ᱦᱚᱸᱜᱼᱚ ᱱᱚᱝᱠᱟᱱᱟᱜ ᱪᱤᱛᱟᱹᱨ ᱵᱚᱱ ᱧᱮᱞ ᱠᱮᱜᱼᱟ᱾ ᱩᱱᱠᱩ ᱠᱚ ᱞᱟᱹᱭᱮᱜᱼᱟ, ᱟᱞᱮᱭᱟᱜ ᱱᱮᱛᱟ ᱦᱚᱸ ᱫᱚᱨᱠᱟᱨ ᱵᱟᱹᱱᱩᱜ ᱛᱟᱞᱮᱭᱟ, ᱟᱞᱮᱭᱟᱜ ᱫᱚ ᱯᱟᱨᱴᱤ ᱦᱚᱸ ᱫᱚᱨᱠᱟᱨ ᱵᱟᱹᱱᱩᱜ ᱛᱟᱞᱮᱭᱟ, ᱟᱞᱮᱭᱟᱜ ᱫᱚ ᱦᱚᱨ ᱫᱚᱨᱠᱟᱨ ᱛᱟᱞᱮᱭᱟ, ᱦᱚᱨ᱾ ᱱᱚᱝᱠᱟᱱᱟᱜ ᱠᱟᱛᱷᱟ ᱩᱱᱠᱩ ᱠᱚ ᱨᱚᱲ ᱨᱟᱠᱟᱵᱮᱜᱼᱟ᱾ ᱠᱟᱨᱚᱱ ᱚᱱᱟ ᱦᱚᱨ ᱛᱮᱜᱮ ᱟᱠᱚ ᱦᱚᱥᱯᱤᱴᱟᱞ ᱠᱚ ᱪᱟᱞᱟᱜᱼᱟ᱾ ᱟᱭᱢᱟ ᱦᱚᱲ ᱱᱚᱣᱟ ᱦᱚᱨ ᱵᱟᱝ ᱠᱟᱨᱚᱱ ᱛᱮ ᱟᱭᱢᱟ ᱦᱚᱲ ᱠᱚ ᱜᱩᱡᱩᱜ ᱠᱟᱱᱟ᱾ ᱚᱱᱟ ᱦᱚᱨ ᱴᱷᱤᱠ ᱵᱟᱹᱱᱩᱜ ᱛᱮ, ᱚᱱᱟ ᱨᱟᱥᱛᱟ ᱴᱷᱤᱠ ᱵᱟᱹᱱᱩᱜ ᱛᱮ ᱟᱭᱢᱟ ᱦᱚᱲ ᱠᱚ ᱜᱩᱡᱩᱜ ᱠᱟᱱᱟ ᱚᱸᱰᱮ ᱦᱚᱥᱯᱤᱴᱟᱞ ᱤᱫᱤ, ᱢᱟᱱᱮ ᱤᱫᱤ ᱡᱚᱦᱚᱜ᱾ ᱱᱚᱝᱠᱟᱱᱟᱜ ᱟᱭᱢᱟ ᱜᱷᱚᱴᱚᱱᱟ ᱟᱵᱚᱱ ᱧᱮᱞ ᱠᱮᱜᱼᱟ᱾ ᱟᱨ ᱱᱚᱣᱟ ᱜᱮ ᱡᱷᱚᱛᱚ ᱠᱷᱚᱱ ᱢᱤᱫᱴᱟᱝ ᱱᱟᱯᱟᱭ ᱜᱷᱚᱴᱚᱱᱟ ᱧᱮᱞ ᱮᱱᱟ ᱱᱚᱣᱟ 2023 ᱨᱮᱱᱟᱜ ᱡᱟᱦᱟᱸ ᱵᱷᱳᱴ ᱨᱮ, ᱡᱮ ᱟᱹᱫᱤᱵᱟᱹᱥᱤ ᱥᱟᱱᱛᱟᱲ ᱠᱚᱦᱚᱸ ᱱᱤᱛᱚᱜ ᱠᱚ ᱥᱚᱪᱮᱛᱚᱱᱚᱜ ᱠᱟᱱᱟ᱾ ᱟᱵᱚᱨᱮᱱ ᱦᱚᱲ ᱠᱚ, ᱟᱵᱚᱨᱮᱱ ᱦᱚᱲ ᱜᱮ, ᱟᱵᱚᱣᱟᱜ ᱢᱟᱭᱟᱢ ᱨᱮᱱ ᱦᱚᱲ ᱠᱚ ᱥᱚᱪᱮᱛᱚᱱᱚᱜ ᱠᱟᱱᱟ ᱡᱮ ᱵᱟᱝᱟ, ᱰᱤᱢᱟᱱᱰ ᱤᱫᱤ ᱠᱟᱛᱮ ᱨᱚᱨᱚᱲ ᱠᱚ ᱥᱮᱬᱟᱭᱮᱫᱼᱟ᱾ ᱟᱠᱚᱣᱟᱜ ᱡᱟᱦᱟᱸ ᱦᱚᱠ ᱟᱹᱭᱫᱟᱹᱨ ᱛᱟᱠᱚ, ᱟᱠᱚᱣᱟᱜ ᱡᱟᱦᱟᱸ ᱥᱩᱡᱳᱜᱽ ᱥᱩᱵᱤᱫᱷᱟ ᱛᱟᱠᱚ, ᱚᱱᱟ ᱧᱟᱢ ᱞᱟᱹᱜᱤᱫ ᱛᱮᱦᱮᱧ ᱵᱷᱳᱴ ᱠᱚ ᱵᱚᱭᱠᱚᱴᱮᱜᱼᱟ᱾ ᱞᱟᱹᱭᱮᱜᱼᱟ ᱠᱚ, ᱟᱞᱮᱭᱟᱜ ᱦᱚᱨ ᱵᱟᱝ ᱦᱩᱭ ᱞᱮᱱᱠᱷᱟᱱ ᱟᱞᱮ ᱵᱷᱳᱴ ᱜᱮ ᱵᱟᱝᱞᱮ ᱮᱢᱟ᱾ ᱱᱚᱝᱠᱟᱱᱟᱜ ᱠᱟᱛᱷᱟ ᱩᱱᱠᱩ ᱠᱚ ᱨᱚᱲ ᱦᱚᱪᱚᱭᱮᱜᱼᱟ᱾ ᱱᱚᱣᱟ ᱟᱹᱰᱤ ᱱᱟᱯᱟᱭ ᱧᱮᱞ ᱮᱱᱟ᱾ ᱟᱭᱢᱟ ᱜᱷᱚᱴᱚᱱᱟ ᱠᱚ ᱜᱷᱚᱴᱟᱣᱱᱟ ᱳᱭᱮᱥᱴ ᱵᱮᱝᱜᱚᱞ ᱨᱮ, ᱟᱹᱰᱤ ᱵᱟᱹᱲᱤᱡ ᱵᱟᱹᱲᱤᱡ᱾ ᱱᱚᱣᱟ ᱜᱮ ᱢᱤᱫᱴᱟᱝ ᱱᱟᱯᱟᱭ ᱱᱤᱨᱞᱟᱹ, ᱢᱟᱱᱮ ᱥᱩᱥᱛᱷᱚ ᱨᱟᱡᱽᱱᱳᱭᱛᱤᱠ ᱨᱮᱱᱟᱜ ᱢᱤᱫᱴᱟᱝ ᱫᱨᱤᱥᱥᱚ ᱧᱮᱞ ᱮᱱᱟ, ᱡᱟᱦᱟᱸ ᱫᱚ ᱟᱵᱚᱨᱮᱱ ᱟᱹᱫᱤᱵᱟᱹᱥᱤ ᱥᱟᱱᱛᱟᱲ ᱛᱤᱨᱞᱟᱹ ᱠᱚ ᱰᱤᱢᱟᱱᱰ ᱮᱜᱼᱟ ᱠᱚ, ᱟᱞᱮ ᱦᱚᱨ ᱮᱢᱟ ᱞᱮᱯᱮ, ᱟᱞᱮ ᱵᱷᱳᱴ ᱞᱮ ᱮᱢᱟ ᱯᱮᱭᱟ᱾ ᱟᱞᱮ ᱦᱚᱨ ᱮᱢᱟ ᱞᱮᱯᱮ, ᱟᱞᱮ ᱵᱷᱳᱴ ᱞᱮ ᱮᱢᱟ ᱯᱮᱭᱟ᱾ ᱟᱞᱮᱭᱟᱜ ᱫᱚ ᱵᱟᱝ ᱫᱚᱨᱠᱟᱨ ᱛᱟᱞᱮᱭᱟ ᱱᱮᱛᱟ, ᱟᱞᱮᱭᱟᱜ ᱫᱚ ᱵᱟᱝ ᱫᱚᱨᱠᱟᱨ ᱛᱟᱞᱮᱭᱟ ᱯᱟᱨᱴᱤ᱾ ᱟᱞᱮ ᱦᱚᱨ ᱮᱢᱟ ᱞᱮᱯᱮ, ᱟᱞᱮ ᱵᱷᱳᱴ ᱞᱮ ᱮᱢᱟ ᱯᱮᱭᱟ᱾ ᱦᱚᱨ ᱵᱟᱝᱠᱷᱟᱱ ᱵᱷᱳᱴ ᱵᱟᱹᱱᱩᱜ ᱟᱱᱟ, ᱦᱚᱨ ᱵᱟᱹᱱᱩᱜ ᱠᱷᱟᱱ ᱵᱷᱳᱴ ᱵᱟᱹᱱᱩᱜ ᱟᱱᱟ᱾ ᱱᱚᱣᱟ ᱰᱤᱢᱟᱱᱰ ᱟᱛᱮᱫ ᱜᱮ ᱟᱵᱚᱨᱮᱱ ᱛᱤᱨᱞᱟᱹ ᱠᱚᱠᱚ ᱞᱟᱦᱟ ᱦᱮᱡ ᱟᱠᱟᱱᱟ᱾ ᱩᱱᱠᱩ ᱠᱚ ᱡᱚᱦᱟᱨ ᱪᱟᱞ ᱫᱚᱨᱠᱟᱨ᱾ ᱤᱧ ᱡᱚᱦᱟᱨᱤᱧ ᱪᱟᱞᱟᱣ ᱠᱟᱱᱟ ᱱᱚᱰᱮ ᱠᱷᱚᱱ᱾ ᱱᱚᱝᱠᱟᱱ ᱢᱟᱱᱚᱥᱤᱠᱚᱛᱟ ᱦᱚᱲ ᱠᱚ ᱵᱮᱨᱮᱫ ᱛᱟᱵᱚᱱ ᱯᱮ, ᱡᱟᱦᱟᱸ ᱠᱚᱫᱚ ᱟᱵᱚᱣᱟᱜ ᱡᱟᱦᱟᱸ ᱟᱹᱭᱫᱟᱹᱨ ᱠᱟᱱᱟ, ᱡᱟᱦᱟᱸ ᱟᱵᱚᱣᱟᱜ ᱩᱛᱱᱟᱹᱣ ᱨᱮᱱᱟᱜ ᱦᱚᱨ ᱠᱟᱱᱟ, ᱥᱟᱱᱟᱢᱟᱜ ᱥᱩᱡᱳᱜᱽ ᱥᱩᱵᱤᱫᱷᱟ ᱠᱟᱱᱟ, ᱥᱚᱨᱠᱟᱨᱟᱜ ᱡᱟᱦᱟᱸ ᱯᱨᱚᱠᱚᱞᱯᱚ ᱠᱟᱱᱟ, ᱚᱱᱟ ᱵᱟᱨᱟᱵᱟᱨᱤ ᱵᱚᱱ ᱧᱟᱢ ᱢᱟ᱾ ᱚᱠᱚᱭ ᱦᱚᱸ ᱟᱞᱚᱵᱚᱱ ᱫᱟᱞᱟᱞᱤ ᱢᱟ ᱡᱮ ᱦᱟᱱᱟ ᱯᱟᱨᱴᱤ ᱨᱮᱱᱟᱜ, ᱱᱚᱣᱟ ᱯᱟᱨᱴᱤ ᱨᱮᱱᱟᱜ, ᱢᱮᱱᱠᱷᱟᱱ ᱟᱛᱳ ᱚᱲᱟᱜ ᱨᱮᱱᱟᱜ ᱩᱱᱱᱚᱭᱚᱱ ᱵᱟᱝ ᱦᱩᱭᱩᱜ ᱢᱟ, ᱱᱚᱝᱠᱟᱱᱟᱜ ᱫᱚ ᱟᱞᱚ ᱦᱩᱭᱩᱜ ᱢᱟ᱾ ᱟᱵᱚᱣᱟᱜ ᱦᱚᱠ ᱟᱹᱭᱫᱟᱹᱨ ᱞᱟᱹᱜᱤᱫ ᱥᱟᱱᱟᱢ ᱜᱮ ᱞᱟᱦᱟ ᱦᱤᱡᱩᱜ ᱛᱟᱵᱚᱱ ᱯᱮ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱟᱨᱦᱚᱸ ᱫᱚᱦᱲᱟ ᱠᱟᱛᱮ ᱡᱚᱦᱟᱨ᱾ ᱟᱨᱦᱚᱸ ᱢᱩᱪᱟᱹᱫ ᱨᱮ ᱱᱚᱣᱟ ᱜᱤᱧ ᱢᱮᱱᱟ ᱡᱮ ᱚᱱᱟ ᱜᱷᱚᱴᱚᱱᱟ ᱜᱮ ᱛᱮᱦᱮᱧ ᱤᱧ ᱟᱹᱰᱤ ᱢᱟᱱᱮ ᱨᱟᱹᱥᱠᱟᱹᱧ ᱵᱩᱡᱷᱟᱹᱣᱮᱫᱼᱟ, ᱡᱟᱦᱟᱸ ᱫᱚ ᱱᱚᱣᱟ ᱨᱟᱡᱽᱡᱚ ᱨᱟᱡᱽᱱᱤᱛᱤ ᱨᱮᱱᱟᱜ ᱛᱨᱤᱥᱛᱚᱨ ᱯᱚᱧᱪᱟᱭᱮᱛ ᱵᱮᱵᱚᱥᱛᱷᱟ ᱨᱮ ᱡᱟᱦᱟᱸ ᱜᱷᱚᱴᱚᱱᱟ ᱠᱚ ᱜᱷᱚᱴᱟᱣ ᱞᱮᱱᱟ, ᱟᱭᱢᱟ ᱡᱷᱚᱛᱚ ᱜᱷᱚᱴᱚᱱᱟ ᱠᱷᱚᱱ ᱱᱚᱣᱟ ᱫᱚ ᱥᱩᱥᱛᱷᱚ ᱨᱟᱡᱽᱱᱳᱭᱛᱤᱠ ᱨᱮᱱᱟᱜ ᱥᱮᱨᱟ ᱜᱷᱚᱴᱚᱱᱟ ᱠᱟᱱᱟ, ᱡᱟᱦᱟᱸ ᱫᱚ ᱚᱸᱰᱮ ᱠᱚ ᱛᱟᱞᱟ ᱪᱟᱹᱵᱤ ᱠᱟᱫᱟ ᱫᱳᱜᱟᱪᱷᱮ ᱡᱟᱦᱟᱸ ᱵᱩᱛᱷ, ᱚᱸᱰᱮ ᱠᱚ ᱪᱟᱹᱵᱤ ᱠᱟᱜᱼᱟ, ᱞᱟᱹᱭᱮᱫᱼᱟ ᱠᱚ ᱟᱞᱮ ᱱᱚᱰᱮ ᱵᱷᱳᱴ ᱵᱟᱝᱞᱮ ᱦᱩᱭ ᱦᱚᱪᱚᱣᱟᱜᱼᱟ, ᱟᱞᱮᱭᱟᱜ ᱦᱚᱨ ᱮᱢᱟ ᱞᱮᱯᱮ, ᱵᱷᱳᱴ ᱦᱟᱛᱟᱣ ᱛᱟᱞᱮ ᱯᱮ᱾ ᱦᱚᱨ ᱢᱮᱱᱟᱜ ᱠᱷᱟᱱ ᱵᱷᱳᱴ ᱢᱮᱱᱟᱜᱼᱟ, ᱦᱚᱨ ᱵᱟᱹᱱᱩᱜ ᱠᱷᱟᱱ ᱵᱷᱳᱴ ᱵᱟᱹᱱᱩᱜᱼᱟ, ᱵᱷᱳᱴ ᱵᱟᱝ ᱦᱩᱭᱩᱜᱼᱟ᱾ ᱟᱨ ᱡᱚᱛᱚ ᱫᱤᱱ ᱟᱞᱮᱭᱟᱜ ᱦᱚᱨ ᱵᱟᱝ ᱦᱩᱭᱩᱜᱼᱟ, ᱩᱱᱫᱤᱱ ᱵᱷᱳᱴ ᱵᱟᱝ ᱦᱩᱭᱩᱜᱼᱟ᱾ ᱟᱞᱮᱨᱮᱱ ᱫᱚ ᱚᱠᱚᱭ ᱱᱮᱛᱟ ᱦᱚᱸ ᱵᱟᱝ ᱫᱚᱨᱠᱟᱨᱟ, ᱟᱞᱮᱨᱮᱱ ᱫᱚ ᱚᱠᱚᱭ ᱯᱟᱨᱴᱤ ᱦᱚᱸ ᱵᱟᱝ ᱫᱚᱨᱠᱟᱨᱟ, ᱟᱞᱮᱭᱟᱜ ᱫᱚ ᱦᱚᱨ ᱫᱚᱨᱠᱟᱨ ᱛᱟᱞᱮ᱾ ᱢᱟ ᱮᱱᱠᱷᱟᱱ ᱟᱨᱦᱚᱸ ᱫᱚᱦᱲᱟ ᱠᱟᱨᱛᱮ ᱡᱚᱦᱟᱨ᱾